ᱜᱟᱛᱮ ᱠᱚ, ᱛᱮᱦᱮᱧᱟᱜ ᱠᱟᱹᱦᱱᱤ ᱨᱮᱫᱚ ᱦᱟᱸᱥ ᱦᱟᱸᱥᱤᱞ ᱪᱮᱬᱮᱭᱟᱜ ᱡᱟᱱᱟᱢ ᱠᱟᱹᱦᱱᱤ ᱵᱚ ᱟᱸᱡᱚᱢᱟ, ᱥᱟᱶᱛᱮ ᱦᱟᱸᱥ ᱦᱟᱸᱥᱤᱞ ᱪᱮᱬᱮ ᱵᱤᱞᱤ ᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱᱟᱜ ᱡᱟᱱᱟᱢ ᱠᱟᱹᱦᱱᱤ ᱵᱚ ᱟᱸᱡᱚᱢ ᱛᱚᱨᱟᱭᱟ᱾ ᱥᱮᱫᱟᱭ ᱫᱚ ᱱᱚᱣᱟ ᱫᱷᱟᱹᱨᱛᱤ ᱫᱚ ᱡᱚᱞᱚᱠᱠᱟᱨ ᱜᱮ ᱛᱟᱦᱮᱸ ᱠᱟᱱᱟ᱾ ᱞᱟᱹᱭᱟᱠᱚ ᱱᱚᱣᱟ ᱯᱨᱤᱛᱷᱤᱵᱤ ᱨᱮ ᱯᱮᱭᱟ ᱯᱩᱨᱤ ᱛᱟᱦᱮᱸ ᱠᱟᱱᱟ᱾ ᱢᱤᱫ ᱫᱚ ᱯᱟᱛᱟᱞ ᱯᱩᱨᱤ᱾ ᱯᱟᱛᱟᱞ ᱯᱩᱨᱤ ᱫᱚ ᱡᱚᱛᱚ ᱠᱷᱚᱱ ᱞᱟᱛᱟᱨ ᱨᱮ ᱛᱟᱦᱮᱸ ᱠᱟᱱᱟ᱾ ᱯᱟᱛᱟᱞ ᱯᱩᱨᱤ ᱨᱮᱫᱚ ᱦᱟᱥᱟ ᱟᱨ ᱫᱷᱤᱨᱤ ᱪᱟᱴᱴᱟᱱ ᱛᱟᱦᱮᱸ ᱠᱟᱱᱟ᱾ ᱵᱟᱨ ᱫᱚ ᱡᱚᱞᱚᱠ ᱯᱩᱨᱤ᱾ ᱡᱚᱞᱚᱠ ᱯᱩᱨᱤ ᱫᱚ ᱯᱟᱛᱟᱞ ᱯᱩᱨᱤ ᱪᱮᱛᱟᱱ ᱨᱮ ᱛᱟᱦᱮᱸ ᱠᱟᱱᱟ᱾ ᱡᱚᱞᱚᱠ ᱯᱩᱨᱤ ᱨᱮᱫᱚ ᱮᱠᱮᱱ ᱫᱟᱜ ᱟᱨ ᱫᱟᱜ ᱜᱮ ᱛᱟᱦᱮᱸ ᱠᱟᱱᱟ᱾ ᱯᱮᱭᱟ ᱫᱚ ᱥᱚᱨᱚᱜᱽ ᱯᱩᱨᱤ᱾ ᱥᱚᱨᱚᱜᱽ ᱯᱩᱨᱤ ᱫᱚ ᱡᱚᱛᱚ ᱠᱷᱚᱱ ᱪᱮᱛᱟᱱ ᱨᱮ ᱛᱟᱦᱮᱸ ᱠᱟᱱᱟ᱾ ᱟᱨ ᱥᱚᱨᱚᱜᱽ ᱯᱩᱨᱤ ᱨᱮᱫᱚ ᱢᱟᱨᱟᱝ ᱵᱩᱨᱩ, ᱡᱟᱦᱮᱨ ᱟᱭᱳ ᱥᱟᱶᱛᱮ ᱟᱵᱚ ᱠᱚᱨᱤᱡ ᱱᱟᱱᱟ ᱦᱩᱱᱟᱹᱨ ᱵᱚᱸᱜᱟ ᱵᱩᱨᱩ ᱠᱚᱠᱚ ᱛᱟᱦᱮᱸ ᱠᱟᱱᱟ᱾ ᱛᱚ ᱢᱟᱨᱟᱝ ᱵᱩᱨᱩ, ᱡᱟᱦᱮᱨ ᱟᱭᱳ ᱛᱟᱹᱠᱤᱱ ᱫᱚ ᱛᱚᱲᱮ ᱥᱩᱛᱟᱢ ᱛᱮᱠᱤᱱ ᱥᱚᱨᱚᱜᱽ ᱯᱩᱨᱤ ᱠᱷᱚᱱ ᱡᱚᱞᱚᱠ ᱯᱩᱨᱤ ᱛᱮᱠᱤᱱ ᱯᱷᱮᱰᱚᱜ ᱟᱬᱜᱚᱜ ᱠᱟᱱ ᱛᱟᱦᱮᱱ ᱩᱢᱩᱜ ᱞᱟᱹᱜᱤᱫ ᱛᱮ᱾ ᱫᱤᱱ ᱜᱮ ᱡᱚᱞᱚᱠ ᱯᱩᱨᱤ ᱛᱮ ᱩᱢᱩᱜ ᱠᱤᱱ ᱦᱤᱡᱩᱜᱼᱟ ᱟᱨ ᱫᱟᱜ ᱨᱮ ᱛᱟᱦᱮᱱ ᱡᱤᱣᱟᱞᱤ ᱠᱚᱠᱤᱱ ᱥᱤᱨᱡᱚᱱ ᱦᱚᱴᱚ ᱠᱚᱣᱟ ᱠᱤᱱ᱾ ᱚᱱᱠᱟ ᱜᱮ ᱢᱤᱫ ᱫᱤᱱ ᱢᱟᱨᱟᱝ ᱵᱩᱨᱩ ᱟᱨ ᱡᱟᱦᱮᱨ ᱟᱭᱳ ᱛᱟᱹᱠᱤᱱ ᱡᱚᱞᱚᱠ ᱯᱩᱨᱤ ᱨᱮ ᱩᱢᱩᱜ ᱠᱟᱱ ᱛᱟᱦᱮᱱ᱾ ᱩᱱ ᱚᱠᱛᱚ ᱡᱟᱦᱮᱨ ᱟᱭᱳᱣᱟᱜ ᱦᱟᱸᱥᱞᱤ ᱡᱟᱝ ᱠᱷᱚᱱᱟᱜ ᱟᱹᱰᱤ ᱥᱚᱠᱛᱚ ᱢᱟᱭᱞᱟ ᱚᱰᱚᱠ ᱮᱱ ᱛᱟᱭᱟ᱾ ᱩᱱᱨᱮ ᱡᱟᱦᱮᱨ ᱟᱭᱳ ᱫᱚᱭ ᱩᱭᱦᱟᱹᱨ ᱠᱮᱜᱼᱟ, ᱱᱚᱣᱟ ᱤᱧᱟᱹᱜ ᱦᱟᱸᱥᱞᱤ ᱡᱟᱝ ᱢᱟᱭᱞᱟ ᱨᱮᱱᱟᱜ ᱱᱚᱝᱠᱟᱱ ᱡᱤᱣᱟᱹᱞᱤᱧ ᱵᱮᱱᱟᱣ ᱠᱤᱱᱟ, ᱡᱟᱦᱟᱸ ᱫᱚ ᱫᱟᱜ ᱨᱮᱦᱚᱸ ᱠᱤᱱ ᱛᱟᱦᱮᱸ ᱫᱟᱲᱮᱜ ᱢᱟ ᱟᱨ ᱫᱟᱜ ᱪᱮᱛᱟᱱ ᱨᱮᱦᱚᱸ ᱠᱤᱱ ᱩᱰᱟᱹᱣ ᱫᱟᱲᱮᱜ ᱢᱟ᱾ ᱩᱱᱨᱮ ᱡᱟᱦᱮᱨ ᱟᱭᱳ ᱫᱚ ᱵᱟᱨᱭᱟ ᱫᱟᱜ ᱪᱮᱬᱮᱭ ᱵᱮᱱᱟᱣ ᱠᱮᱫ ᱠᱤᱱᱟ ᱟᱨ ᱢᱟᱨᱟᱝ ᱵᱩᱨᱩᱭ ᱢᱮᱛᱟ ᱦᱟᱫᱮᱭᱟ, ᱤᱧ ᱱᱩᱠᱤᱱ ᱵᱟᱨᱭᱟ ᱪᱮᱬᱮᱭ ᱵᱮᱱᱟᱣ ᱠᱟᱜ ᱠᱤᱱᱟ, ᱟᱢ ᱱᱩᱠᱤᱱ ᱪᱮᱬᱮ ᱫᱚ ᱡᱤᱣᱤ ᱚᱝ ᱟᱹᱠᱤᱱ ᱢᱮ ᱟᱨ ᱧᱩᱛᱩᱢ ᱦᱚᱸ ᱮᱢᱟ ᱟᱹᱠᱤᱱ ᱢᱮ᱾ ᱩᱱᱨᱮ ᱢᱟᱨᱟᱝ ᱵᱩᱨᱩ ᱩᱱᱠᱤᱱ ᱪᱮᱬᱮ ᱡᱤᱣᱤ ᱚᱝ ᱟᱫ ᱠᱤᱱᱟᱭ ᱟᱨ ᱢᱮᱱ ᱠᱮᱜᱼᱟᱭ, ᱟᱢ ᱟᱢᱟᱜ ᱦᱟᱸᱥᱞᱤ ᱡᱟᱝ ᱨᱮᱱᱟᱜ ᱢᱟᱭᱞᱟ ᱠᱷᱚᱱᱮᱢ ᱵᱮᱱᱟᱣ ᱟᱠᱟᱫ ᱠᱤᱱᱟ, ᱚᱱᱟᱛᱮ ᱱᱩᱠᱤᱱ ᱪᱮᱬᱮᱭᱟᱜ ᱧᱩᱛᱩᱢ ᱫᱚ ᱦᱟᱸᱥ ᱟᱨ ᱦᱟᱸᱥᱞᱤᱧ ᱮᱢᱟ ᱠᱤᱱ ᱠᱟᱱᱟ᱾ ᱤᱱᱟᱹ ᱛᱟᱭᱚᱢ ᱩᱱᱠᱤᱱ ᱪᱮᱬᱮ ᱡᱤᱣᱤ ᱚᱝ ᱟᱨ ᱧᱩᱛᱩᱢ ᱮᱢ ᱯᱚᱨᱮ ᱢᱟᱨᱟᱝ ᱵᱩᱨᱩ ᱡᱟᱦᱮᱨ ᱟᱭᱳ ᱛᱟᱹᱠᱤᱱ ᱫᱚ ᱛᱚᱲᱮ ᱥᱩᱛᱟᱢ ᱛᱮᱠᱤᱱ ᱯᱷᱮᱰ ᱨᱟᱠᱟᱵ ᱮᱱᱟ ᱥᱚᱨᱚᱜᱽ ᱯᱩᱨᱤ ᱛᱮ᱾ ᱤᱱᱟᱹ ᱛᱟᱭᱚᱢ ᱩᱱᱠᱤᱱ ᱦᱟᱸᱥ ᱦᱟᱸᱥᱞᱤ ᱪᱮᱬᱮ ᱫᱚ ᱜᱚᱴᱟ ᱡᱚᱞᱚᱠᱯᱩᱨᱤ ᱛᱮᱠᱤᱱ ᱩᱰᱟᱹᱣ ᱟᱹᱪᱩᱨᱚᱜ ᱠᱟᱱ ᱛᱟᱦᱮᱸ ᱠᱟᱱᱟ᱾ ᱚᱱᱠᱟ ᱜᱮ ᱟᱹᱰᱤ ᱫᱤᱱ ᱯᱚᱨᱮ ᱡᱚᱠᱷᱚᱱ ᱦᱟᱸᱥᱞᱤ ᱪᱮᱬᱮ ᱫᱚ ᱦᱟᱢᱟᱞ ᱦᱚᱲᱢᱚᱭᱮᱱᱟ, ᱩᱱᱨᱮ ᱩᱰᱟᱹᱣ ᱩᱰᱟᱹᱣ ᱛᱮ ᱵᱤᱞᱤ ᱞᱟᱹᱜᱤᱫ ᱛᱮ ᱴᱷᱟᱶ ᱠᱤᱱ ᱯᱟᱸᱡᱟᱭᱮᱫ ᱛᱟᱦᱮᱱ, ᱢᱮᱱᱠᱷᱟᱱ ᱚᱠᱟ ᱨᱮᱦᱚᱸ ᱵᱤᱞᱤ ᱞᱟᱹᱜᱤᱫ ᱛᱮ ᱡᱚᱞᱚᱠᱯᱩᱨᱤ ᱨᱮ ᱴᱷᱟᱶ ᱜᱮ ᱵᱟᱹᱠᱤᱱ ᱧᱟᱢ ᱞᱮᱫᱼᱟ᱾ ᱩᱱ ᱚᱠᱛᱚ ᱞᱟᱹᱭᱟᱠᱚ, ᱥᱤᱧ ᱥᱟᱫᱚᱢ ᱡᱚᱞᱚᱠᱯᱩᱨᱤ ᱛᱮ ᱫᱟᱜ ᱧᱩᱭ ᱟᱬᱜᱚ ᱞᱮᱱᱟ᱾ ᱩᱱᱨᱮ ᱫᱟᱜ ᱧᱩ ᱚᱠᱛᱚ ᱥᱤᱧ ᱥᱟᱫᱚᱢᱟᱜ ᱢᱚᱪᱟ ᱠᱷᱚᱱ ᱟᱹᱰᱤ ᱥᱚᱠᱛᱚ ᱯᱷᱚᱛᱚ ᱚᱰᱚᱠ ᱮᱱ ᱛᱟᱭᱟ ᱟᱨ ᱫᱟᱜ ᱪᱮᱛᱟᱱ ᱨᱮ ᱪᱟᱯᱮᱭᱮᱱᱟ᱾ ᱤᱱᱟᱹ ᱛᱟᱭᱚᱢ ᱥᱤᱧ ᱥᱟᱫᱚᱢ ᱫᱚ ᱫᱟᱜ ᱧᱩ ᱠᱟᱛᱮ ᱥᱚᱨᱚᱜᱽᱯᱩᱨᱤ ᱛᱮ ᱩᱰᱟᱹᱣ ᱨᱟᱠᱟᱵ ᱮᱱᱟ᱾ ᱤᱱᱟᱹ ᱛᱟᱭᱚᱢ ᱦᱟᱸᱥ ᱦᱟᱸᱥᱞᱤ ᱪᱮᱬᱮ ᱫᱚ ᱚᱱᱟ ᱥᱤᱧ ᱥᱟᱫᱚᱢᱟᱜ ᱢᱚᱪᱟ ᱠᱷᱚᱱ ᱚᱰᱚᱠ ᱯᱷᱚᱛᱚ ᱪᱮᱛᱟᱱ ᱨᱮ ᱛᱩᱠᱟᱹ ᱵᱮᱱᱟᱣ ᱞᱟᱹᱜᱤᱫ ᱠᱤᱱ ᱟᱵ ᱮᱱᱟ᱾ ᱢᱮᱱᱠᱷᱟᱱ ᱠᱤᱪᱷᱩ ᱠᱷᱚᱱ ᱯᱚᱨᱮ ᱜᱮ ᱰᱷᱮᱣ ᱦᱮᱡ ᱮᱱ ᱠᱷᱟᱱ ᱚᱱᱟ ᱯᱷᱚᱛᱚ ᱫᱚ ᱜᱟᱞᱟᱣ ᱪᱟᱵᱟᱭᱮᱱᱟ᱾ ᱤᱱᱟᱹ ᱛᱟᱭᱚᱢ ᱟᱨᱚ ᱦᱟᱸᱥ ᱦᱟᱸᱥᱞᱤ ᱪᱮᱬᱮ ᱫᱚ ᱫᱟᱜ ᱪᱮᱛᱟᱱ ᱛᱮᱠᱤᱱ ᱩᱰᱟᱹᱣ ᱮᱱᱟ ᱟᱨ ᱠᱤᱱ ᱨᱟᱜ ᱦᱚᱢᱚᱨᱮᱫ ᱛᱟᱦᱮᱸ ᱠᱟᱱᱟ᱾ ᱦᱟᱸᱥ ᱦᱟᱸᱥᱞᱤ ᱪᱮᱬᱮ ᱛᱟᱹᱠᱤᱱᱟᱜ ᱨᱟᱜ ᱦᱚᱢᱚᱨ ᱢᱟᱨᱟᱝ ᱵᱩᱨᱩ ᱡᱟᱦᱮᱨ ᱟᱭᱳ ᱛᱟᱹᱠᱤᱱ ᱠᱤᱱ ᱟᱸᱡᱚᱢ ᱧᱟᱢ ᱠᱮᱫᱼᱟ᱾ ᱤᱱᱟᱹ ᱛᱟᱭᱚᱢ ᱦᱟᱸᱥ ᱦᱟᱸᱥᱞᱤ ᱪᱮᱬᱮ ᱴᱷᱮᱱ ᱠᱤᱱ ᱚᱯᱮᱞ ᱮᱱᱟ ᱟᱨ ᱠᱤᱱ ᱠᱩᱞᱤ ᱠᱮᱫ ᱠᱤᱱᱟ, "ᱪᱮᱫᱟᱜ ᱵᱤᱱ ᱨᱟᱜ ᱦᱚᱢᱚᱨ ᱡᱚᱝ ᱠᱟᱱᱟ?" ᱩᱱᱨᱮ ᱦᱟᱸᱥ ᱦᱟᱸᱥᱞᱤ ᱪᱮᱬᱮ ᱠᱤᱱ ᱢᱮᱱ ᱠᱮᱫᱼᱟ, "ᱟᱹᱞᱤᱧ ᱫᱚ ᱟᱵᱚᱜ ᱞᱟᱹᱜᱤᱫ ᱛᱮ ᱴᱷᱟᱶ ᱮᱢᱟ ᱟᱹᱞᱤᱧ ᱵᱤᱱ ᱟᱨ ᱦᱟᱸᱥᱞᱤ ᱪᱮᱬᱮ ᱫᱚ ᱵᱤᱞᱤ ᱞᱟᱹᱜᱤᱫ ᱛᱮ ᱛᱩᱠᱟᱹ ᱵᱮᱱᱟᱣ ᱟᱹᱞᱤᱧ ᱵᱤᱱ᱾" ᱤᱱᱟᱹ ᱛᱟᱭᱚᱢ ᱢᱟᱨᱟᱝ ᱵᱩᱨᱩ ᱫᱚ ᱦᱟᱸᱥ ᱦᱟᱸᱥᱞᱤ ᱪᱮᱬᱮ ᱟᱵᱚᱜ ᱞᱟᱹᱜᱤᱫ ᱛᱮ ᱫᱟᱜ ᱪᱮᱛᱟᱱ ᱨᱮ ᱠᱟᱨᱟᱢ ᱫᱟᱨᱮᱭ ᱥᱤᱨᱡᱚᱱ ᱠᱮᱫᱼᱟ᱾ ᱟᱨ ᱡᱟᱦᱮᱨ ᱟᱭᱳ ᱫᱚ ᱛᱩᱠᱟᱹ ᱵᱮᱱᱟᱣ ᱞᱟᱹᱜᱤᱫ ᱟᱭᱟᱜ ᱩᱵ ᱡᱟᱴᱟ ᱨᱮᱱᱟᱜ ᱥᱤᱨᱟᱢ ᱫᱟᱨᱮ ᱜᱷᱟᱥᱮ ᱥᱤᱨᱡᱚᱱ ᱠᱮᱫᱼᱟ᱾ ᱤᱱᱟᱹ ᱛᱟᱭᱚᱢ ᱢᱟᱨᱟᱝ ᱵᱩᱨᱩ ᱡᱟᱦᱮᱨ ᱟᱭᱳ ᱛᱟᱹᱠᱤᱱ ᱫᱚ ᱦᱟᱸᱥ ᱦᱟᱸᱥᱞᱤ ᱪᱮᱬᱮ ᱫᱚᱠᱤᱱ ᱢᱮᱛᱟᱜ ᱠᱤᱱᱟ, "ᱛᱮᱦᱮᱧ ᱠᱷᱚᱱ ᱫᱚ ᱱᱚᱣᱟ ᱠᱟᱨᱟᱢ ᱫᱟᱨᱮ ᱨᱮᱜᱮ ᱟᱵᱚᱜ ᱵᱤᱱ ᱟᱨ ᱥᱤᱨᱟᱢ ᱫᱟᱨᱮ ᱜᱷᱟᱥ ᱨᱮᱱᱟᱜ ᱛᱩᱠᱟᱹ ᱨᱮᱜᱮ ᱦᱟᱸᱥᱞᱤ ᱪᱮᱬᱮ ᱫᱚᱭ ᱵᱤᱞᱤ ᱢᱟᱭ᱾ ᱟᱨ ᱱᱚᱣᱟ ᱥᱤᱨᱟᱢ ᱠᱟᱨᱟᱢ ᱫᱟᱨᱮ ᱵᱩᱴᱟᱹ ᱨᱮᱜᱮ ᱥᱚᱝᱥᱟᱨ ᱵᱮᱱᱟᱣ ᱠᱟᱛᱮ ᱛᱟᱦᱮᱱ ᱵᱤᱱ᱾" ᱤᱱᱟᱹ ᱢᱮᱱ ᱠᱟᱛᱮ ᱢᱟᱨᱟᱝ ᱵᱩᱨᱩ ᱡᱟᱦᱮᱨ ᱟᱭᱳ ᱛᱟᱹᱠᱤᱱ ᱫᱚ ᱥᱚᱨᱚᱜᱽᱯᱩᱨᱤ ᱛᱮᱠᱤᱱ ᱪᱟᱞᱟᱣ ᱮᱱᱟ᱾ ᱤᱱᱟᱹ ᱛᱟᱭᱚᱢ ᱦᱟᱸᱥ ᱦᱟᱸᱥᱞᱤ ᱪᱮᱬᱮ ᱛᱟᱹᱠᱤᱱ ᱫᱚ ᱥᱤᱧ ᱵᱮᱲᱟ ᱫᱚ ᱜᱚᱴᱟ ᱡᱚᱞᱚᱠᱯᱩᱨᱤ ᱨᱮᱠᱤᱱ ᱯᱟᱭᱨᱟ ᱩᱰᱟᱹᱣ ᱟᱹᱪᱩᱨᱚᱜᱼᱟ ᱟᱨ ᱧᱤᱫᱟᱹ ᱵᱮᱲᱟ ᱫᱚ ᱠᱟᱨᱟᱢ ᱫᱟᱨᱮ ᱨᱮ ᱟᱵ ᱠᱟᱛᱮ ᱧᱤᱫᱟᱹ ᱠᱤᱱ ᱟᱸᱜᱟᱭᱟ᱾ ᱤᱱᱟᱹ ᱛᱟᱭᱚᱢ ᱡᱚᱠᱷᱚᱱ ᱦᱟᱸᱥᱞᱤ ᱪᱮᱬᱮᱭᱟᱜ ᱵᱤᱞᱤ ᱥᱚᱢᱚᱭ ᱥᱮᱴᱮᱨᱮᱱᱟ, ᱛᱚᱠᱷᱚᱱ ᱫᱚ ᱦᱟᱸᱥᱞᱤ ᱪᱮᱬᱮ ᱫᱚ ᱥᱤᱨᱟᱢ ᱫᱟᱨᱮ ᱜᱷᱟᱥ ᱨᱮᱱᱟᱜ ᱛᱩᱠᱟᱹ ᱵᱮᱱᱟᱣ ᱠᱟᱛᱮ ᱵᱟᱨᱭᱟᱭ ᱵᱤᱞᱤ ᱠᱮᱫᱼᱟ᱾ ᱵᱤᱞᱤ ᱯᱚᱨᱮ ᱚᱱᱟ ᱵᱤᱞᱤ ᱡᱚᱢ ᱞᱟᱹᱜᱤᱫ ᱛᱮ ᱢᱤᱫᱴᱟᱝ ᱠᱟᱹᱨᱤ ᱱᱟᱜᱽ ᱮ ᱦᱤᱡᱩᱜ ᱠᱟᱱ ᱛᱟᱦᱮᱱ᱾ ᱩᱱ ᱦᱟᱸᱥ ᱦᱟᱸᱥᱞᱤ ᱪᱮᱬᱮ ᱫᱚ ᱢᱟᱨᱟᱝ ᱵᱩᱨᱩ ᱡᱟᱦᱮᱨ ᱟᱭᱳ ᱛᱤᱠᱤᱱ ᱠᱤᱱ ᱦᱚᱦᱚᱣᱟᱫ ᱠᱤᱱᱟ᱾ ᱤᱱᱟᱹ ᱛᱟᱭᱚᱢ ᱢᱟᱨᱟᱝ ᱵᱩᱨᱩ ᱡᱟᱦᱮᱨ ᱟᱭᱳ ᱛᱤᱠᱤᱱ ᱠᱤᱱ ᱦᱮᱡ ᱮᱱᱟ ᱟᱨ ᱚᱱᱟ ᱵᱤᱞᱤ ᱫᱚ ᱠᱤᱱ ᱪᱟᱱ ᱠᱟᱫᱟ᱾ ᱢᱮᱱᱫᱚ ᱚᱱᱟ ᱵᱤᱞᱤ ᱫᱚ ᱦᱟᱸᱥ ᱦᱟᱸᱥᱞᱤ ᱪᱮᱬᱮ ᱪᱷᱟᱲᱟ ᱚᱠᱚᱭ ᱦᱚᱸ ᱵᱟᱠᱚ ᱧᱮᱞ ᱧᱟᱢ ᱫᱟᱲᱮᱭᱟᱜᱼᱟ, ᱚᱱᱠᱟ ᱠᱤᱱ ᱵᱮᱵᱚᱥᱛᱷᱟ ᱠᱟᱫᱟ ᱟᱨ ᱠᱤᱱ ᱪᱟᱞᱟᱣ ᱮᱱᱟ ᱥᱚᱨᱚᱜᱽ ᱯᱩᱨᱤ ᱛᱮ᱾ ᱤᱱᱟᱹ ᱛᱟᱭᱚᱢ ᱚᱱᱟ ᱦᱟᱸᱥᱞᱤᱭᱟᱜ ᱵᱟᱨᱭᱟ ᱵᱤᱞᱤ ᱠᱷᱚᱱ ᱟᱹᱰᱤ ᱦᱟᱦᱟᱲᱟ ᱜᱮ ᱵᱟᱨᱭᱟ ᱢᱟᱱᱣᱟ ᱠᱤᱱ ᱡᱟᱱᱟᱢ ᱮᱱᱟ᱾ ᱩᱱᱠᱤᱱ ᱢᱟᱱᱣᱟ ᱜᱮ ᱱᱚᱣᱟ ᱫᱷᱟᱹᱨᱛᱤ ᱨᱤᱱ ᱯᱟᱹᱦᱤᱞ ᱢᱟᱱᱣᱟ ᱫᱚᱠᱤᱱ ᱛᱟᱦᱮᱸ ᱠᱟᱱᱟ᱾ ᱩᱱᱠᱤᱱ ᱢᱟᱱᱣᱟ ᱜᱤᱫᱟᱹᱨ ᱧᱮᱞᱛᱮ ᱦᱟᱸᱥ ᱟᱨ ᱦᱟᱸᱥᱞᱤ ᱪᱮᱬᱮ ᱫᱚᱠᱤᱱ ᱚᱵᱟᱠ ᱩᱛᱟᱹᱨ ᱮᱱᱟ᱾ ᱟᱥᱚᱞ ᱨᱮ ᱢᱟᱨᱟᱝ ᱵᱩᱨᱩ ᱡᱟᱦᱮᱨ ᱟᱭᱳ ᱛᱤᱠᱤᱱ ᱜᱮ ᱦᱟᱸᱥᱞᱤᱭᱟᱜ ᱵᱟᱨᱭᱟ ᱵᱤᱞᱤ ᱠᱷᱚᱱ ᱵᱟᱨᱭᱟ ᱢᱟᱱᱣᱟ ᱜᱤᱫᱟᱹᱨ ᱫᱚᱠᱤᱱ ᱡᱟᱱᱟᱢ ᱦᱚᱪᱚ ᱞᱮᱫ ᱠᱤᱱᱟ᱾ ᱱᱚᱣᱟ ᱞᱟᱹᱜᱤᱫ ᱛᱮ ᱡᱮ ᱟᱹᱞᱤᱧ ᱠᱚ ᱫᱮᱵᱟ ᱥᱮᱵᱟ ᱞᱤᱧ ᱢᱟᱠᱚ, ᱥᱟᱶᱛᱮ ᱟᱹᱞᱤᱧᱟᱜ ᱥᱤᱨᱡᱚᱱ ᱦᱚᱸᱠᱚ ᱵᱟᱧᱪᱟᱣ ᱠᱟᱛᱮ ᱠᱚ ᱫᱚᱦᱚᱭ ᱢᱟ᱾ ᱛᱚ ᱡᱚᱠᱷᱚᱱ ᱦᱟᱸᱥᱞᱤ ᱪᱮᱬᱮᱭᱟᱜ ᱵᱟᱨᱭᱟ ᱵᱤᱞᱤ ᱠᱷᱚᱱ ᱵᱟᱨᱭᱟ ᱢᱟᱱᱣᱟ ᱜᱤᱫᱟᱹᱨ ᱠᱤᱱ ᱡᱟᱱᱟᱢ ᱮᱱᱟ, ᱛᱚᱠᱷᱚᱱ ᱦᱟᱸᱥ ᱦᱟᱸᱥᱞᱤ ᱪᱮᱬᱮ ᱛᱤᱠᱤᱱ ᱫᱚ ᱢᱟᱨᱟᱝ ᱵᱩᱨᱩ ᱡᱟᱦᱮᱨ ᱛᱤᱠᱤᱱ ᱠᱤᱱ ᱦᱚᱦᱚᱣᱟᱫ ᱠᱤᱱᱟ᱾ ᱟᱨ ᱠᱤᱱ ᱢᱮᱱ ᱠᱮᱜᱼᱟ, ᱱᱩᱠᱤᱱ ᱢᱟᱱᱣᱟ ᱜᱤᱫᱟᱹᱨ ᱫᱚ ᱟᱹᱞᱤᱧ ᱫᱚ ᱵᱟᱹᱞᱤᱧ ᱦᱟᱨᱟ ᱵᱩᱨᱩ ᱫᱟᱲᱮᱭᱟᱠᱤᱱᱟ᱾ ᱱᱩᱠᱤᱱ ᱢᱟᱱᱣᱟ ᱜᱤᱫᱟᱹᱨ ᱫᱚ ᱟᱹᱵᱤᱱ ᱜᱮ ᱦᱟᱨᱟ ᱵᱩᱨᱩ ᱟᱹᱞᱤᱧ ᱵᱤᱱ᱾ ᱤᱱᱟᱹ ᱛᱟᱭᱚᱢ ᱢᱟᱨᱟᱝ ᱵᱩᱨᱩ ᱡᱟᱦᱮᱨ ᱟᱭᱳ ᱛᱟᱹᱠᱤᱱ ᱫᱚ ᱩᱱᱠᱤᱱ ᱢᱟᱱᱣᱟ ᱜᱤᱫᱟᱹᱨ ᱦᱟᱨᱟ ᱵᱩᱨᱩ ᱞᱟᱹᱜᱤᱫ ᱛᱮ ᱫᱟᱜ ᱪᱮᱛᱟᱱ ᱨᱮ ᱫᱷᱟᱹᱨᱛᱤ ᱵᱮᱱᱟᱣ ᱞᱟᱹᱜᱤᱫ ᱠᱤᱱ ᱩᱭᱦᱟᱹᱨ ᱠᱮᱜᱼᱟ᱾ ᱤᱱᱟᱹ ᱛᱟᱭᱚᱢ ᱢᱟᱨᱟᱝ ᱵᱩᱨᱩ ᱫᱚ ᱦᱚᱨᱚᱭ ᱥᱟᱵ ᱟᱹᱜᱩ ᱠᱮᱫᱮᱭᱟᱭ ᱟᱨ ᱫᱟᱜ ᱪᱮᱛᱟᱱ ᱨᱮ ᱪᱟᱯᱮ ᱦᱚᱪᱚ ᱠᱮᱫᱮᱭᱟᱭ᱾ ᱤᱱᱟᱹ ᱛᱟᱭᱚᱢ ᱫᱟᱜ ᱨᱤᱱ ᱡᱤᱣᱟᱹᱞᱤ ᱠᱚᱭ ᱢᱮᱛᱟᱜ ᱠᱚᱣᱟᱭ, ᱡᱟᱦᱟᱸᱭ ᱜᱮ ᱯᱟᱛᱟᱞᱯᱩᱨᱤ ᱠᱷᱚᱱ ᱦᱟᱥᱟ ᱨᱟᱠᱟᱵ ᱠᱟᱛᱮ ᱦᱚᱨᱚᱣᱟᱜ ᱫᱮᱭᱟ ᱨᱮ ᱫᱚᱦᱚᱭᱟᱭ, ᱩᱱᱤᱜᱮ ᱟᱫᱷᱟ ᱨᱟᱡᱽ ᱤᱧ ᱮᱢᱟᱭᱟ, ᱥᱟᱶᱛᱮ ᱤᱧᱤᱡ ᱦᱚᱯᱚᱱ ᱮᱨᱟ ᱦᱚᱸᱧ ᱜᱚᱝᱜᱮᱭᱟ᱾ ᱩᱱᱨᱮ ᱞᱟᱹᱭᱟᱠᱚ, ᱤᱪᱟᱹᱜ ᱦᱟᱹᱠᱩ ᱟᱨ ᱵᱚᱣᱟᱲ ᱦᱟᱹᱠᱩ ᱜᱮ ᱡᱚᱛᱚ ᱠᱷᱚᱱ ᱞᱟᱦᱟ ᱫᱚ ᱯᱟᱛᱟᱞᱯᱩᱨᱤ ᱠᱷᱚᱱ ᱦᱟᱥᱟ ᱨᱟᱠᱟᱵ ᱨᱮᱱᱟᱜ ᱠᱤᱱ ᱪᱮᱥᱴᱟ ᱞᱮᱫᱼᱟ᱾ ᱢᱮᱱᱠᱷᱟᱱ ᱦᱟᱥᱟ ᱨᱟᱠᱟᱵ ᱚᱠᱛᱚ ᱟᱛᱨᱟ ᱦᱚᱨ ᱨᱮᱜᱮ ᱦᱟᱥᱟ ᱫᱚ ᱜᱟᱞᱟᱣ ᱪᱟᱵᱟᱭᱮᱱᱟ, ᱦᱟᱥᱟ ᱫᱚ ᱵᱟᱝᱠᱤᱱ ᱨᱟᱠᱟᱵ ᱫᱟᱲᱮᱭᱟᱫᱟ᱾ ᱤᱱᱟᱹ ᱛᱟᱭᱚᱢ ᱫᱟᱜ ᱨᱤᱱ ᱡᱚᱛᱚ ᱡᱤᱣᱟᱹᱞᱤ ᱠᱚ ᱦᱟᱥᱟ ᱨᱟᱠᱟᱵ ᱨᱮᱱᱟᱜ ᱠᱚ ᱪᱮᱥᱴᱟ ᱠᱮᱜᱼᱟ, ᱢᱮᱱᱠᱷᱟᱱ ᱚᱠᱚᱭ ᱦᱚᱸ ᱯᱟᱛᱟᱞᱯᱩᱨᱤ ᱠᱷᱚᱱ ᱦᱟᱥᱟ ᱫᱚ ᱵᱟᱝ ᱠᱚ ᱨᱟᱠᱟᱵ ᱫᱟᱲᱮᱭᱟᱫᱟ᱾ ᱢᱩᱪᱟᱹᱫ ᱨᱮ ᱞᱮᱸᱰᱮᱫ ᱨᱟᱡᱽ ᱜᱮ ᱯᱟᱛᱟᱞᱯᱩᱨᱤ ᱠᱷᱚᱱ ᱦᱟᱥᱟ ᱨᱟᱠᱟᱵ ᱨᱮ ᱥᱚᱯᱷᱚᱞ ᱮᱱᱟᱭ᱾ ᱞᱮᱸᱰᱮᱫ ᱨᱟᱡᱽ ᱫᱚ ᱯᱟᱛᱟᱞᱯᱩᱨᱤ ᱨᱮ ᱪᱟᱞᱟᱣ ᱠᱟᱛᱮ ᱦᱟᱥᱟᱭ ᱡᱚᱢᱮᱫ ᱛᱟᱦᱮᱸ ᱠᱟᱱᱟ ᱟᱨ ᱯᱟᱛᱟᱞᱯᱩᱨᱤ ᱠᱷᱚᱱ ᱨᱟᱠᱟᱵ ᱠᱟᱛᱮ ᱦᱚᱨᱚᱣᱟᱜ ᱫᱮᱭᱟ ᱨᱮ ᱤᱡᱮᱫ ᱛᱟᱦᱮᱱᱟᱭ᱾ ᱢᱮᱱᱠᱷᱟᱱ ᱥᱚᱢᱚᱥᱥᱟ ᱫᱚ ᱱᱚᱣᱟ ᱵᱮᱱᱟᱣ ᱮᱱᱟ, ᱡᱮᱢᱱᱤ ᱦᱚᱨᱚᱣᱟᱜ ᱫᱮᱭᱟ ᱨᱮ ᱤᱡᱮᱫ ᱛᱟᱦᱮᱱᱟᱭ, ᱛᱮᱢᱱᱤ ᱦᱟᱥᱟ ᱫᱚ ᱜᱩᱲᱠᱷᱟᱣ ᱧᱩᱨᱩᱜ ᱠᱟᱱ ᱛᱟᱦᱮᱱᱟ᱾ ᱩᱱᱨᱮ ᱢᱟᱨᱟᱝ ᱵᱩᱨᱩ ᱫᱚ ᱦᱚᱨᱚ ᱠᱩᱸᱣᱟᱨᱤ ᱫᱚ ᱥᱚᱱᱮᱜᱚᱲ ᱥᱤᱠᱲᱤ ᱛᱮ ᱛᱚᱞ ᱠᱮᱫᱮᱭᱟᱭ ᱟᱨ ᱦᱚᱨᱚᱣᱟᱜ ᱫᱮᱭᱟ ᱪᱮᱛᱟᱱ ᱨᱮ ᱠᱟᱹᱨᱤᱱᱟᱜᱽ ᱮ ᱯᱤᱴᱤ ᱦᱚᱪᱚ ᱠᱮᱫᱮᱭᱟᱭ᱾ ᱟᱨ ᱚᱱᱟ ᱠᱟᱹᱨᱤᱱᱟᱜᱽ ᱯᱤᱴᱤ ᱪᱮᱛᱟᱱ ᱨᱮ ᱥᱚᱱᱟ ᱛᱷᱟᱹᱨᱤᱭᱮ ᱫᱚᱦᱚ ᱠᱮᱜᱼᱟ᱾ ᱟᱨ ᱵᱷᱚᱨ ᱮ ᱮᱢᱟᱫ ᱠᱚᱣᱟᱭ, ᱟᱯᱮ ᱫᱚ 20 ᱥᱮᱨᱢᱟ ᱨᱮ ᱢᱤᱫ ᱫᱷᱟᱣ ᱜᱮᱯᱮ ᱞᱟᱲᱟᱣ ᱫᱟᱲᱮᱜᱼᱟ᱾ ᱤᱱᱟᱹ ᱛᱟᱭᱚᱢ ᱢᱟᱨᱟᱝ ᱵᱩᱨᱩ ᱞᱮᱸᱰᱮᱫ ᱨᱟᱡᱽ ᱮ ᱢᱮᱛᱟ ᱦᱟᱫᱮᱭᱟᱭ, ᱫᱩ ᱱᱤᱛᱚᱝ ᱯᱟᱛᱟᱞᱯᱩᱨᱤ ᱠᱷᱚᱱ ᱦᱟᱥᱟ ᱨᱟᱠᱟᱵ ᱠᱟᱛᱮ ᱦᱚᱨᱚᱣᱟᱜ ᱫᱮᱭᱟ ᱪᱮᱛᱟᱱ ᱨᱮ ᱤᱡ ᱢᱮ᱾ ᱤᱱᱟᱹ ᱛᱟᱭᱚᱢ ᱞᱮᱸᱰᱮᱫ ᱨᱟᱡᱽ ᱫᱚ ᱯᱟᱛᱟᱞᱯᱩᱨᱤ ᱠᱷᱚᱱ ᱦᱟᱥᱟ ᱨᱟᱠᱟᱵ ᱠᱟᱛᱮ ᱥᱚᱱᱟ ᱛᱷᱟᱹᱨᱤ ᱪᱮᱛᱟᱱ ᱨᱮ ᱤᱡ ᱤᱡ ᱛᱮ ᱦᱟᱥᱟ ᱨᱮᱱᱟᱜ ᱫᱷᱟᱹᱨᱛᱤ ᱮ ᱵᱮᱱᱟᱣ ᱠᱮᱜᱼᱟ᱾ ᱚᱱᱟ ᱦᱟᱥᱟ ᱨᱮᱱᱟᱜ ᱵᱮᱱᱟᱣ ᱫᱷᱟᱹᱨᱛᱤ ᱨᱮ ᱢᱟᱨᱟᱝ ᱵᱩᱨᱩ ᱫᱚ ᱫᱷᱟᱹᱨᱛᱤ ᱥᱟᱡᱟᱣ ᱞᱟᱹᱜᱤᱫ ᱛᱮ ᱮᱲᱮᱨ ᱟᱴᱱᱟ, ᱠᱷᱚᱫᱮ ᱢᱟᱛᱠᱚᱢ, ᱞᱮᱯᱮ ᱛᱤᱨᱤᱞ, ᱯᱮᱴᱮᱨ ᱵᱟᱲᱮ, ᱥᱟᱹᱨᱤ ᱥᱟᱨᱡᱚᱢ, ᱫᱷᱩᱵᱤ ᱜᱷᱟᱥ, ᱡᱟᱹᱱᱩᱢ ᱫᱩᱫᱽ, ᱥᱟᱜᱟᱜ ᱮᱢᱟᱱ ᱛᱮᱭᱟᱜ ᱤᱨ ᱤᱛᱟᱹ ᱠᱚᱭ ᱮᱨ ᱠᱮᱜᱼᱟ, ᱡᱟᱦᱟᱸ ᱫᱚ ᱟᱵᱚᱣᱟᱜ ᱡᱚᱛᱚ ᱞᱮᱠᱟᱱᱟᱜ ᱵᱚᱸᱜᱟ ᱵᱩᱨᱩ ᱨᱮ ᱞᱟᱜᱟᱜ ᱛᱟᱵᱚᱱᱟ᱾ ᱤᱱᱟᱹ ᱛᱟᱭᱚᱢ ᱢᱟᱨᱟᱝ ᱵᱩᱨᱩ ᱫᱚ ᱩᱱᱠᱤᱱ ᱢᱟᱱᱣᱟ ᱜᱤᱫᱟᱹᱨ ᱫᱚ ᱥᱟᱜᱟᱜ ᱵᱩᱴᱟᱹ ᱛᱮ ᱤᱫᱤ ᱠᱮᱫ ᱠᱤᱱᱟᱭ᱾ ᱚᱱᱟ ᱥᱟᱜᱟᱜ ᱵᱩᱴᱟᱹ ᱜᱮ ᱦᱤᱦᱤᱲᱤ ᱠᱚ ᱢᱮᱛᱟᱜᱼᱟ᱾ ᱚᱱᱟ ᱛᱟᱭᱚᱢ ᱡᱟᱹᱱᱩᱢ ᱫᱷᱩᱛ ᱛᱮ ᱤᱫᱤ ᱠᱮᱫ ᱠᱤᱱᱟᱭ, ᱚᱱᱟ ᱫᱚ ᱯᱤᱯᱤᱲᱤ ᱠᱚ ᱢᱮᱛᱟᱜᱼᱟ᱾ ᱱᱚᱣᱟ ᱦᱤᱦᱤᱲᱤ ᱯᱤᱯᱤᱲᱤ ᱜᱮ ᱢᱟᱨᱟᱝ ᱵᱩᱨᱩ ᱫᱚ ᱩᱱᱠᱤᱱ ᱢᱟᱱᱣᱟ ᱜᱤᱫᱟᱹᱨ ᱫᱚ ᱥᱟᱜᱟᱜ ᱪᱟᱣᱞᱮ ᱨᱮᱱᱟᱜ ᱫᱟᱜ ᱢᱟᱹᱰᱤ ᱡᱚᱢ ᱧᱩ ᱦᱚᱪᱚ ᱠᱟᱛᱮ ᱦᱟᱨᱟ ᱠᱮᱫ ᱠᱤᱱᱟᱭ᱾ ᱟᱨ ᱟᱨᱮ ᱢᱟᱦᱟ ᱨᱮ ᱪᱷᱟᱹᱴᱭᱟᱹᱨ ᱠᱮᱫ ᱠᱤᱱᱟᱭ᱾ ᱟᱨᱮ ᱧᱩᱛᱩᱢ ᱠᱮᱫ ᱠᱤᱱᱟᱭ, ᱠᱚᱲᱟ ᱫᱚ ᱯᱤᱞᱪᱩ ᱦᱟᱲᱟᱢ ᱟᱨ ᱠᱩᱲᱤ ᱫᱚ ᱯᱤᱞᱪᱩ ᱵᱩᱲᱦᱤ᱾ ᱢᱟᱨᱟᱝ ᱵᱩᱨᱩᱣᱟᱜ ᱱᱚᱣᱟ ᱠᱟᱹᱢᱤ ᱧᱮᱞᱛᱮ ᱦᱟᱸᱥ ᱟᱨ ᱦᱟᱸᱥᱞᱤ ᱪᱮᱬᱮ ᱫᱚ ᱟᱹᱰᱤ ᱠᱤᱱ ᱠᱩᱥᱤᱭᱮᱱᱟ᱾ ᱨᱟᱹᱥᱠᱟᱹ ᱛᱮ ᱪᱟᱸᱫᱚ ᱦᱟᱹᱥᱩᱨ ᱱᱟᱠᱷᱟ ᱥᱮᱫ ᱠᱤᱱ ᱩᱰᱟᱹᱣ ᱮᱱᱟ ᱟᱨ ᱨᱤᱢᱤᱞ ᱫᱷᱩᱸᱛ ᱨᱮᱠᱤᱱ ᱟᱫ ᱮᱱᱟ᱾ ᱟᱨ ᱱᱚᱣᱟ ᱥᱟᱜᱟᱜ ᱵᱩᱴᱟᱹ ᱟᱨ ᱡᱟᱹᱱᱩᱢ ᱫᱷᱩᱸᱛ ᱛᱮᱫᱚ ᱛᱤᱥ ᱦᱚᱸ ᱵᱟᱝ ᱠᱤᱱ ᱨᱩᱣᱟᱹᱲ ᱦᱮᱡ ᱞᱮᱱᱟ᱾ ᱤᱱᱟᱹ ᱛᱟᱭᱚᱢ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱤᱠᱤᱱ ᱫᱚ ᱡᱚᱠᱷᱚᱱ ᱠᱤᱱ ᱦᱟᱨᱟ ᱵᱩᱨᱩᱭᱮᱱᱟ, ᱤᱱᱟᱹ ᱛᱟᱭᱚᱢ ᱢᱟᱨᱟᱝ ᱵᱩᱨᱩ ᱫᱚ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱤᱠᱤᱱ ᱫᱚ ᱵᱟᱯᱞᱟ ᱠᱟᱜ ᱠᱤᱱᱟᱭ᱾ ᱞᱟᱹᱭᱟᱠᱚ ᱵᱚᱭᱦᱟ ᱠᱚᱲᱟ ᱠᱩᱲᱤ ᱜᱮᱠᱤᱱ ᱵᱟᱯᱞᱟ ᱞᱮᱱᱛᱮ 20 ᱥᱮᱨᱢᱟ ᱫᱟᱜ ᱡᱟᱹᱲᱤ ᱜᱮ ᱵᱟᱝ ᱦᱩᱭ ᱞᱮᱱᱟ᱾ ᱚᱱᱟᱛᱮ ᱟᱵᱚ ᱥᱟᱱᱛᱟᱲ ᱥᱚᱢᱟᱡᱽ ᱨᱮ ᱵᱚᱭᱦᱟ ᱠᱚᱲᱟ ᱠᱩᱲᱤ ᱵᱟᱯᱞᱟ ᱫᱚ ᱯᱟᱯ ᱜᱮᱭᱟ᱾ ᱡᱚᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱛᱤᱠᱤᱱ ᱫᱚ ᱦᱟᱲᱟᱢ ᱵᱩᱲᱦᱤ ᱥᱟᱹᱜᱟᱹᱭ ᱡᱚᱲᱟᱣ ᱞᱟᱹᱜᱤᱫ ᱛᱮ ᱞᱟᱡᱟᱣ ᱠᱤᱱ ᱵᱩᱡᱷᱟᱹᱣᱮᱫ ᱛᱟᱦᱮᱸᱱ, ᱩᱱᱨᱮ ᱢᱟᱨᱟᱝ ᱵᱩᱨᱩ ᱫᱚ ᱯᱤᱞᱪᱩ ᱵᱩᱲᱦᱤ ᱫᱚ ᱥᱟᱜᱟᱜ ᱪᱟᱣᱞᱮ ᱨᱮᱱᱟᱜ ᱫᱟᱠᱟ ᱤᱥᱤᱱ ᱦᱚᱪᱚ ᱠᱮᱫᱮᱭᱟᱭ ᱟᱨ ᱨᱮᱦᱮᱫ ᱨᱮᱱᱟᱜ ᱨᱟᱱᱩ ᱢᱮᱥᱟ ᱠᱟᱛᱮ ᱥᱟᱠᱟᱢ ᱨᱮ ᱯᱚᱴᱚᱢ ᱠᱟᱛᱮ ᱦᱟᱺᱰᱤᱭᱮ ᱫᱚᱦᱚ ᱦᱚᱪᱚ ᱠᱮᱫᱮᱭᱟᱭ᱾ ᱚᱱᱟ ᱦᱟᱺᱰᱤ ᱤᱥᱤᱱᱮᱱ ᱛᱟᱭᱚᱢ ᱚᱱᱟ ᱦᱟᱺᱰᱤ ᱫᱚ ᱯᱤᱞᱪᱩ ᱵᱩᱲᱦᱤ ᱫᱚ ᱛᱟᱝ ᱟᱨ ᱵᱚᱰᱚᱡ ᱦᱚᱪᱚ ᱠᱮᱫᱮᱭᱟᱭ᱾ ᱟᱨ ᱚᱱᱟ ᱦᱟᱺᱰᱤ ᱫᱚ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱟᱹᱠᱤᱱ ᱫᱚᱭ ᱧᱩ ᱦᱚᱪᱚ ᱠᱮᱫ ᱠᱤᱱᱟᱭ᱾ ᱚᱱᱟ ᱦᱟᱺᱰᱤ ᱧᱩ ᱯᱚᱨᱮ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱟᱹᱠᱤᱱ ᱫᱚᱠᱤᱱ ᱵᱩᱞ ᱮᱱᱟ ᱠᱤᱱ ᱟᱨ ᱦᱟᱲᱟᱢ ᱵᱩᱲᱦᱤ ᱥᱟᱜᱟᱹᱭ ᱠᱤᱱ ᱡᱚᱲᱟᱣ ᱠᱮᱜᱼᱟ ᱟᱨ ᱞᱟᱡᱟᱣ ᱫᱚ ᱪᱟᱵᱟᱭᱮᱱ ᱛᱟᱹᱠᱤᱱᱟ᱾ ᱤᱱᱟᱹ ᱛᱟᱭᱚᱢ ᱢᱟᱨᱟᱝ ᱵᱩᱨᱩ ᱫᱚ ᱥᱚᱨᱚᱜᱽ ᱯᱩᱨᱤ ᱛᱮ ᱪᱟᱞᱟᱣ ᱮᱱᱟᱭ ᱡᱟᱦᱮᱨ ᱟᱭᱳ ᱴᱷᱮᱱ᱾ ᱤᱱᱟᱹ ᱛᱟᱭᱚᱢ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱟᱹᱠᱤᱱ ᱨᱤᱡ ᱮᱭᱟᱭ ᱜᱚᱴᱟᱝ ᱠᱚᱲᱟ ᱟᱨ ᱮᱭᱟᱭ ᱜᱚᱴᱟᱝ ᱠᱩᱲᱤ ᱜᱤᱫᱟᱹᱨ ᱠᱚ ᱦᱩᱭᱮᱱ ᱛᱟᱹᱠᱤᱱᱟ᱾ ᱤᱱᱟᱹ ᱛᱟᱭᱚᱢ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱟᱹᱠᱤᱱ ᱠᱤᱱ ᱢᱮᱱ ᱠᱮᱜᱼᱟ, ᱱᱩᱠᱩ ᱜᱤᱫᱟᱹᱨ ᱦᱚᱸ ᱡᱩᱫᱤ ᱢᱤᱫ ᱥᱟᱶᱛᱮ ᱞᱟᱝ ᱦᱟᱨᱟ ᱵᱩᱨᱩ ᱠᱚᱣᱟ ᱞᱟᱝ ᱟᱨ ᱞᱟᱝ ᱵᱟᱯᱞᱟ ᱠᱟᱠᱚᱣᱟ, ᱛᱟᱦᱞᱮ ᱱᱩᱠᱩ ᱜᱤᱫᱟᱹᱨ ᱦᱚᱸ ᱟᱞᱟᱝ ᱞᱮᱠᱟ ᱠᱚ ᱞᱟᱡᱟᱣᱜᱼᱟ᱾ ᱚᱱᱟᱛᱮ ᱯᱤᱞᱪᱩ ᱦᱟᱲᱟᱢᱮ ᱯᱤᱞᱪᱩ ᱵᱩᱲᱦᱤᱭᱮ ᱢᱮᱛᱟ ᱦᱟᱫᱮᱭᱟ, ᱟᱢ ᱫᱚ ᱮᱭᱟᱭ ᱠᱩᱲᱤ ᱠᱚ ᱦᱟᱛᱮ ᱥᱩᱞᱠᱩᱭ ᱵᱤᱨ ᱛᱮ ᱤᱫᱤ ᱠᱚᱢ ᱟᱨ ᱚᱸᱰᱮ ᱜᱮ ᱦᱟᱨᱟ ᱵᱩᱨᱩ ᱠᱚᱢ, ᱟᱨ ᱤᱧ ᱫᱚ ᱮᱭᱟᱭ ᱠᱚᱲᱟ ᱠᱚ ᱦᱟᱛᱮ ᱠᱷᱟᱱᱰᱨᱟᱭ ᱵᱤᱨ ᱛᱮ ᱤᱫᱤᱭᱮᱫ ᱠᱚᱣᱟ ᱟᱨ ᱠᱷᱟᱱᱰᱨᱟᱭ ᱵᱤᱨ ᱨᱮᱜᱮ ᱦᱟᱨᱟ ᱵᱩᱨᱩᱭᱮᱫ ᱠᱚᱣᱟ᱾ ᱟᱨ ᱡᱚᱠᱷᱚᱱ ᱠᱚ ᱦᱟᱨᱟ ᱵᱩᱨᱩᱜ ᱟᱠᱚ, ᱛᱚᱠᱷᱚᱱ ᱞᱟᱝ ᱵᱟᱯᱞᱟ ᱠᱟᱠᱚᱣᱟ, ᱡᱮᱢᱚᱱ ᱵᱚᱭᱦᱟ ᱠᱚᱲᱟ ᱠᱩᱲᱤ ᱠᱟᱱᱟ ᱠᱚ ᱢᱮᱱᱛᱮ ᱟᱞᱚ ᱠᱚ ᱩᱯᱨᱩᱢ ᱡᱚᱝᱚᱜ ᱢᱟ᱾ ᱟᱨ ᱡᱚᱠᱷᱚᱱ ᱞᱟᱝ ᱧᱟᱯᱟᱢ ᱦᱚᱪᱚ ᱠᱚᱣᱟ, ᱛᱚᱠᱷᱚᱱ ᱠᱩᱲᱤ ᱠᱚᱫᱚ ᱟᱠᱚᱣᱟᱜ ᱯᱟᱹᱨᱤᱥ ᱫᱚ ᱨᱮᱭᱟᱲ ᱠᱟᱰᱟ ᱠᱤᱴᱟ ᱠᱟᱰᱚᱢ ᱠᱚ ᱞᱟᱹᱭ ᱢᱟ, ᱟᱨ ᱠᱚᱲᱟ ᱠᱚᱫᱚ ᱟᱠᱚᱣᱟᱜ ᱯᱟᱹᱨᱤᱥ ᱫᱚ ᱠᱚᱪᱮ ᱠᱟᱲᱵᱟ ᱦᱮᱸᱥᱮᱞ ᱯᱟᱭᱲᱟ ᱠᱚ ᱞᱟᱹᱭ ᱢᱟ᱾ ᱤᱱᱟᱹ ᱛᱟᱭᱚᱢ ᱯᱤᱞᱪᱩ ᱵᱩᱲᱦᱤ ᱫᱚ ᱮᱭᱟᱭ ᱠᱩᱲᱤ ᱠᱚᱫᱚ ᱥᱩᱲᱠᱩᱡ ᱵᱤᱨ ᱛᱮ ᱤᱫᱤ ᱠᱮᱫ ᱠᱚᱣᱟᱭ ᱟᱨ ᱯᱤᱞᱪᱩ ᱦᱟᱲᱟᱢ ᱫᱚ ᱮᱭᱟᱭ ᱠᱚᱲᱟ ᱠᱚᱫᱚ ᱠᱷᱟᱱᱰᱨᱟᱭ ᱵᱤᱨ ᱛᱮ ᱤᱫᱤ ᱠᱮᱫ ᱠᱚᱣᱟᱭ᱾ ᱤᱱᱟᱹ ᱛᱟᱭᱚᱢ ᱡᱚᱠᱷᱚᱱ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱟᱹᱠᱤᱱ ᱨᱤᱡ ᱮᱭᱟᱭ ᱠᱚᱲᱟ ᱠᱩᱲᱤ ᱠᱚᱫᱚ ᱠᱚ ᱦᱟᱨᱟ ᱵᱩᱨᱩᱭᱮᱱᱟ, ᱛᱚᱠᱷᱚᱱ ᱫᱚ ᱯᱤᱞᱪᱩ ᱦᱟᱲᱟᱢ ᱫᱚ ᱮᱭᱟᱭ ᱠᱚᱲᱟ ᱠᱚᱫᱚ ᱡᱤᱞ ᱥᱮᱸᱫᱽᱨᱟ ᱥᱩᱲᱠᱩᱡ ᱵᱤᱨ ᱥᱩᱨ ᱥᱮᱫ ᱮ ᱤᱫᱤ ᱠᱮᱫ ᱠᱚᱣᱟ᱾ ᱟᱨ ᱯᱤᱞᱪᱩ ᱵᱩᱲᱦᱤ ᱫᱚ ᱮᱭᱟᱭ ᱠᱩᱲᱤ ᱠᱚᱫᱚ ᱠᱷᱟᱱᱰᱨᱟᱭ ᱵᱤᱨ ᱥᱩᱨ ᱥᱮᱫ ᱟᱲᱟᱜ ᱥᱤᱫ ᱮ ᱤᱫᱤ ᱠᱮᱫ ᱠᱚᱣᱟᱭ᱾ ᱟᱫᱚ ᱠᱚᱲᱟ ᱠᱚᱫᱚ ᱠᱚ ᱥᱮᱸᱫᱽᱨᱟ ᱵᱟᱲᱟᱭᱟ ᱟᱨ ᱠᱩᱲᱤ ᱠᱚᱫᱚ ᱟᱲᱟᱜ ᱠᱚ ᱥᱤᱫ ᱵᱟᱲᱟᱭᱟ᱾ ᱟᱨ ᱡᱚᱠᱷᱚᱱ ᱫᱟᱜ ᱛᱮᱛᱟᱝ ᱠᱚᱣᱟ, ᱛᱚᱠᱷᱚᱱ ᱫᱚ ᱚᱱᱟ ᱥᱩᱨ ᱨᱮᱜᱮ ᱢᱤᱫᱴᱟᱝ ᱰᱟᱹᱰᱤ ᱛᱟᱦᱮᱸ ᱠᱟᱱᱟ, ᱚᱱᱟ ᱫᱚ ᱠᱮᱭᱟ ᱰᱟᱹᱰᱤ ᱠᱚ ᱢᱮᱛᱟᱜ ᱠᱟᱱ ᱛᱟᱦᱮᱱᱟ᱾ ᱟᱫᱚ ᱚᱱᱟ ᱠᱮᱭᱟ ᱰᱟᱹᱰᱤ ᱨᱮᱜᱮ ᱠᱚᱲᱟ ᱠᱚᱦᱚᱸ ᱟᱨ ᱠᱩᱲᱤ ᱠᱚᱦᱚᱸ ᱫᱟᱜ ᱠᱚ ᱧᱩᱭᱟ᱾ ᱟᱨ ᱚᱱᱟ ᱠᱮᱭᱟ ᱰᱟᱹᱰᱤ ᱥᱩᱨ ᱠᱚᱨᱮ ᱠᱚᱲᱟ ᱠᱚᱫᱚ ᱠᱩᱲᱤᱭᱟᱜ ᱟᱨ ᱠᱩᱲᱤ ᱠᱚᱫᱚ ᱠᱚᱲᱟᱣᱟᱜ ᱡᱟᱸᱜᱟ ᱨᱮᱱᱟᱜ ᱯᱟᱸᱡᱟ ᱠᱚ ᱧᱮᱞ ᱧᱟᱢᱮᱫ ᱛᱟᱦᱮᱱ᱾ ᱟᱨ ᱠᱚ ᱜᱟᱯᱟᱞ ᱢᱟᱨᱟᱜ ᱠᱟᱱ ᱛᱟᱦᱮᱱ, ᱱᱚᱣᱟ ᱵᱩᱨᱩ ᱨᱮᱦᱚᱸ ᱟᱵᱚ ᱞᱮᱠᱟ ᱟᱨᱚ ᱢᱟᱹᱱᱢᱤ ᱦᱮᱱᱟᱜ ᱠᱚᱣᱟ ᱯᱟᱞᱮᱫ, ᱛᱤᱥ ᱪᱚᱝ ᱵᱚᱱ ᱧᱟᱯᱟᱢᱟ᱾ ᱤᱱᱟᱹ ᱛᱟᱭᱚᱢ ᱢᱤᱫ ᱫᱤᱱ ᱯᱤᱞᱪᱩ ᱦᱟᱲᱟᱢ ᱨᱤᱡ ᱮᱭᱟᱭ ᱠᱚᱲᱟ ᱠᱚᱫᱚ ᱡᱤᱞ ᱠᱚ ᱥᱮᱸᱫᱽᱨᱟᱭ ᱠᱟᱱ ᱛᱟᱦᱮᱱ ᱟᱨ ᱯᱤᱞᱪᱩ ᱵᱩᱲᱦᱤ ᱨᱤᱡ ᱮᱭᱟᱭ ᱠᱩᱲᱤ ᱠᱚᱫᱚ ᱪᱟᱯᱟᱠᱤᱭᱟᱹ ᱵᱟᱲᱮ ᱫᱟᱨᱮ ᱵᱩᱴᱟᱹᱨᱮ ᱠᱷᱤᱞᱰᱩ ᱮᱱᱮᱡ ᱥᱮᱨᱮᱧ ᱡᱚᱝ ᱠᱟᱱ ᱛᱟᱦᱮᱸᱱ᱾ ᱩᱱ ᱚᱠᱛᱚ ᱯᱤᱞᱪᱩ ᱦᱟᱲᱟᱢ ᱨᱤᱡ ᱮᱭᱟᱭ ᱠᱚᱲᱟ ᱠᱚᱫᱚ ᱢᱤᱫᱴᱟᱝ ᱡᱤᱞ ᱠᱚ ᱛᱩᱧ ᱡᱷᱟᱜ ᱠᱮᱫᱮᱭᱟ᱾ ᱟᱨ ᱩᱱᱤ ᱡᱤᱞ ᱫᱚ ᱢᱟᱭᱟᱝ ᱡᱷᱤᱨᱚ ᱡᱷᱚᱨᱚ ᱯᱤᱞᱪᱩ ᱵᱩᱲᱦᱤ ᱨᱤᱡ ᱮᱭᱟᱭ ᱠᱩᱲᱤ ᱠᱚ ᱪᱟᱯᱟᱠᱤᱭᱟᱹ ᱵᱟᱲᱮ ᱫᱟᱨᱮ ᱵᱩᱴᱟᱹᱨᱮ ᱠᱷᱤᱞᱰᱩ ᱮᱱᱮᱡ ᱥᱮᱨᱮᱧ ᱡᱚᱝ ᱠᱟᱱ ᱛᱟᱦᱮᱸᱱ, ᱚᱱᱛᱮ ᱜᱮ ᱫᱟᱹᱲ ᱵᱚᱞᱚᱭᱮᱱᱟᱭ᱾ ᱟᱫᱚ ᱯᱤᱞᱪᱩ ᱦᱟᱲᱟᱢ ᱨᱤᱡ ᱮᱭᱟᱭ ᱠᱚᱲᱟ ᱠᱚᱫᱚ ᱡᱤᱞ ᱠᱩᱫᱟᱹᱣ ᱠᱩᱫᱟᱹᱣ ᱛᱮ ᱪᱟᱯᱟᱠᱤᱭᱟᱹ ᱵᱟᱲᱮ ᱫᱟᱨᱮ ᱵᱩᱴᱟᱹᱨᱮ ᱠᱩᱲᱤ ᱠᱚᱠᱚ ᱠᱷᱮᱞᱰᱩ ᱮᱱᱮᱡ ᱥᱮᱨᱮᱧ ᱡᱚᱝ ᱠᱟᱱ ᱥᱩᱨ ᱥᱮᱫ ᱜᱮᱠᱚ ᱪᱟᱞᱟᱣᱮᱱᱟ᱾ ᱟᱫᱚ ᱟᱪᱠᱟ ᱜᱮ ᱟᱹᱰᱤ ᱨᱚᱢᱚᱡᱽ, ᱟᱹᱰᱤ ᱡᱤᱭᱟᱹᱲ ᱜᱮ ᱥᱮᱨᱮᱧ ᱟᱲᱟᱝ ᱞᱩᱛᱩᱨ ᱨᱮ ᱛᱟᱨᱠᱚᱭᱮᱱ ᱛᱟᱠᱚᱣᱟ᱾ ᱟᱫᱚ ᱟᱛᱮᱱ ᱟᱛᱮᱱ ᱛᱮ ᱟᱨ ᱟᱪᱠᱟ ᱜᱮ ᱠᱚᱲᱟ ᱟᱨ ᱠᱩᱲᱤ ᱠᱚᱫᱚ ᱠᱚ ᱠᱚᱭᱚᱜ ᱧᱟᱯᱟᱢᱮᱱᱟ ᱟᱨ ᱠᱚ ᱞᱟᱡᱟᱣᱮᱱᱟ, ᱢᱚᱱᱮ ᱠᱚ ᱨᱤᱡᱷᱟᱹᱣᱮᱱ ᱛᱟᱠᱚᱣᱟ᱾ ᱤᱱᱟᱹ ᱛᱟᱭᱚᱢ ᱠᱚᱲᱟ ᱠᱚᱛᱮ ᱠᱩᱲᱤ ᱠᱚᱠᱚ ᱠᱩᱞᱤ ᱠᱮᱫ ᱠᱚᱣᱟ, "ᱟᱯᱮ ᱫᱚ ᱢᱟᱹᱭ ᱪᱤᱞᱤ ᱯᱟᱹᱨᱤᱥ?" ᱩᱱᱨᱮ ᱠᱩᱲᱤ ᱠᱚᱫᱚ ᱠᱚ ᱞᱟᱹᱭ ᱠᱮᱜᱼᱟ, "ᱨᱮᱭᱟᱲ ᱠᱟᱸᱰᱟ, ᱠᱤᱛᱟ ᱠᱟᱹᱰᱩᱢ᱾" ᱤᱱᱟᱹ ᱛᱟᱭᱚᱢ ᱠᱩᱲᱤ ᱠᱚᱛᱮ ᱠᱚᱲᱟ ᱠᱚᱠᱚ ᱠᱩᱞᱤ ᱠᱮᱫ ᱠᱚᱣᱟ, "ᱟᱯᱮ ᱫᱚ ᱫᱟᱫᱟ ᱪᱤᱞᱤ ᱯᱟᱹᱨᱤᱥ?" ᱩᱱᱨᱮ ᱠᱚᱲᱟ ᱠᱚᱫᱚ ᱠᱚ ᱞᱟᱹᱭ ᱠᱮᱜᱼᱟ, "ᱠᱚᱪᱮ ᱠᱟᱲᱵᱟ, ᱦᱮᱸᱥᱮᱞ ᱯᱮᱸᱲ᱾" ᱤᱱᱟᱹ ᱛᱟᱭᱚᱢ ᱯᱤᱞᱪᱩ ᱦᱟᱲᱟᱢ ᱟᱨ ᱯᱤᱞᱪᱩ ᱵᱩᱲᱦᱤ ᱦᱚᱸᱠᱤᱱ ᱥᱮᱴᱮᱨᱮᱱᱟ ᱟᱨ ᱠᱤᱱ ᱵᱟᱯᱞᱟ ᱫᱤᱱ ᱠᱤᱱ ᱜᱚᱴᱟ ᱠᱮᱜᱼᱟ, ᱦᱟᱺᱰᱤ ᱠᱚᱠᱤᱱ ᱫᱚᱦᱚ ᱠᱮᱜᱼᱟ ᱟᱨ ᱠᱤᱱ ᱵᱟᱯᱞᱟ ᱠᱟᱜ ᱠᱚᱣᱟ᱾ ᱵᱟᱯᱞᱟ ᱯᱚᱨᱮ ᱫᱚᱝ ᱞᱟᱜᱽᱲᱮ ᱠᱚ ᱮᱱᱮᱡ ᱥᱮᱨᱮᱧ ᱞᱮᱜᱼᱟ᱾ ᱤᱱᱟᱹ ᱛᱟᱭᱚᱢ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱟᱹᱠᱤᱱ ᱫᱚ ᱟᱹᱠᱤᱱ ᱨᱤᱡ ᱠᱚᱲᱟ ᱜᱤᱫᱟᱹᱨ ᱠᱚᱫᱚ ᱯᱟᱹᱨᱤᱥ ᱠᱚᱠᱤᱱ ᱦᱟᱹᱴᱤᱧᱟᱫ ᱠᱚᱣᱟ ᱠᱤᱱ᱾ ᱢᱮᱱᱠᱷᱟᱱ ᱠᱩᱲᱤ ᱠᱚᱫᱚ ᱯᱟᱹᱨᱤᱥ ᱫᱚ ᱵᱟᱝ ᱠᱤᱱ ᱦᱟᱹᱴᱤᱧᱟᱫ ᱠᱚᱣᱟ ᱠᱤᱱ᱾ ᱚᱱᱟᱛᱮ ᱠᱩᱲᱤ ᱠᱚᱫᱚ ᱠᱚᱲᱟᱣᱟᱜ ᱯᱟᱹᱨᱤᱥ ᱛᱮᱜᱮ ᱠᱚ ᱯᱟᱹᱨᱤᱥᱚᱜᱼᱟ᱾ ᱛᱚ ᱜᱟᱛᱮ ᱠᱚ, ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾